ᱞᱟᱹᱜᱤᱫ ᱟᱵᱚᱱᱟᱜ ᱪᱮᱫ ᱠᱚ ᱠᱟᱹᱢᱤ ᱢᱮᱱᱟᱜ ᱟᱠᱟᱫᱟ, ᱚᱠᱟ ᱴᱷᱮᱱ ᱪᱚᱝ ᱟᱞᱮ ᱠᱚᱞᱮ ᱪᱤᱱᱛᱟᱹ ᱧᱟᱢ ᱮᱫᱟ, ᱦᱚᱭᱛᱳ ᱟᱯᱮ ᱠᱚᱦᱚᱸ ᱯᱮ ᱪᱤᱱᱛᱟᱹ ᱧᱟᱢᱮᱫ ᱠᱟᱱᱟ ᱡᱮ ᱥᱮᱫᱟᱭ ᱞᱮᱠᱟ ᱟᱵᱚᱱᱟᱜ ᱠᱤᱱᱛᱩ ᱛᱟᱲᱟᱢ ᱰᱟᱦᱟᱨ ᱫᱚ ᱯᱷᱟᱫᱟ ᱫᱚ ᱵᱟᱹᱱᱩᱜ ᱟᱠᱟᱫᱟ, ᱡᱟᱹᱱᱩᱢ ᱡᱷᱟᱹᱱᱴᱤ ᱠᱚᱛᱮ ᱨᱟᱢ ᱮᱥᱮᱫ ᱟᱠᱟᱱᱟ᱾ ᱟᱫᱚ ᱚᱱᱮ ᱚᱱᱟ ᱠᱚ ᱚᱲᱮ ᱚᱲᱯᱟᱛ ᱱᱟᱥᱮᱱᱟᱜ ᱯᱟᱸᱡᱟᱭ ᱞᱟᱹᱜᱤᱫ ᱜᱮ ᱱᱚᱰᱮ ᱵᱚᱱ ᱦᱮᱡ ᱟᱠᱟᱱᱟ᱾ ᱱᱩᱱᱟᱹᱜ ᱯᱮ ᱥᱮᱴᱮᱨ ᱟᱠᱟᱱ ᱛᱟᱵᱚᱱᱟ ᱛᱚ, ᱥᱟᱶᱛᱟ ᱪᱮᱛᱟᱱ ᱨᱮᱫᱚ ᱤᱧᱟᱹᱜ ᱦᱚᱸ ᱦᱤᱨᱠᱷᱟᱹ ᱦᱮᱱᱟᱜ ᱟᱠᱟᱫᱟ᱾ ᱤᱧᱟᱹᱜ ᱚᱱᱛᱚᱨ ᱛᱟᱞᱟ ᱠᱷᱚᱱᱟᱜ ᱤᱧ ᱞᱟᱹᱭ ᱟᱯᱮ ᱠᱟᱱᱟ, ᱟᱛᱳ ᱨᱮᱱ ᱢᱟᱹᱡᱷᱤ ᱱᱟᱭᱠᱮ ᱠᱚ ᱴᱷᱮᱱ ᱤᱧᱟᱹᱜ ᱦᱚᱸ ᱴᱚᱴᱚᱨ ᱥᱟᱜ ᱫᱟᱱᱟᱝ ᱫᱟᱯᱱᱟᱝ ᱛᱮ ᱠᱟᱛᱷᱟ ᱵᱟᱛᱨᱟ ᱦᱮᱱᱟᱜ ᱟᱠᱟᱫ ᱛᱤᱧᱟᱹ᱾ ᱟᱛᱳ ᱨᱮᱱ ᱢᱟᱹᱡᱷᱤ ᱫᱚ ᱪᱮᱫ ᱦᱚᱸ ᱵᱟᱭ ᱵᱟᱲᱟᱭᱟ, ᱟᱛᱳ ᱨᱮᱱ ᱱᱟᱭᱠᱮ ᱫᱚ ᱵᱚᱸᱜᱟ ᱨᱮᱱᱟᱜ ᱪᱮᱫ ᱦᱚᱸ ᱵᱟᱭ ᱵᱟᱲᱟᱭᱟ᱾ ᱟᱫᱚ ᱚᱱᱠᱟ ᱠᱩᱞᱤ ᱠᱩᱠᱟᱹᱨ ᱛᱚᱞᱟᱥ ᱛᱚᱞᱟᱥ ᱛᱮ ᱤᱧ ᱦᱚᱸ ᱠᱤᱪᱷᱩ ᱠᱤᱪᱷᱩ ᱠᱚ ᱠᱩᱠᱞᱤ ᱠᱤᱫᱤᱧᱟ᱾ ᱤᱧ ᱟᱹᱰᱤ ᱢᱟᱨᱟᱝ ᱢᱤᱫᱴᱟᱝ ᱯᱚᱱᱰᱤᱛ ᱦᱚᱲ, ᱥᱟᱶᱛᱟ ᱨᱮ ᱵᱤᱨᱟᱴ ᱢᱟᱪᱮᱫ, ᱟᱹᱰᱤ ᱢᱟᱨᱟᱝ ᱢᱟᱥᱴᱟᱨ ᱠᱟᱹᱱᱟᱹᱧ᱾ ᱠᱩᱞᱤ ᱠᱤᱫᱤᱧᱟ ᱠᱚ, "ᱢᱟᱥᱴᱟᱨ ᱜᱚᱢᱠᱮ, ᱢᱚᱰᱚᱞᱤ ᱫᱚ ᱚᱠᱟ ᱟᱲᱮ ᱛᱮᱠᱚ ᱢᱚᱰᱚᱞᱤᱭᱟ?" ᱦᱚᱴᱚᱜ ᱨᱤᱧ ᱞᱤᱸᱵᱟᱹᱵ ᱜᱚᱫ ᱮᱱᱟ᱾ ᱠᱩᱞᱤ ᱠᱤᱫᱤᱧᱟ ᱠᱚ, "ᱡᱚᱦᱟᱨ ᱜᱚᱸᱥᱟᱭ ᱵᱚᱱ ᱢᱮᱱᱟ, ᱜᱚᱸᱥᱟᱭ ᱥᱚᱵᱫᱚ ᱨᱮᱱᱟᱜ ᱢᱟᱱᱮ ᱫᱚ ᱪᱮᱫ ᱠᱟᱱᱟ?" ᱮᱠᱫᱚᱢ ᱤᱧ ᱦᱚᱸᱧ ᱛᱷᱤᱨ ᱩᱛᱟᱹᱨ ᱮᱱᱟ᱾ ᱟᱨᱚ ᱚᱱᱠᱟ ᱠᱟᱛᱮ ᱜᱮᱠᱚ ᱠᱩᱞᱤ ᱠᱤᱫᱤᱧᱟ ᱡᱮ ᱟᱵᱚ ᱯᱮ ᱠᱟᱹᱴᱩᱵ ᱛᱮᱵᱚᱱ ᱥᱤᱸᱫᱩᱨᱚᱜᱼᱟ, ᱪᱮᱫᱟᱜ ᱯᱮᱭᱟ ᱠᱟᱹᱴᱩᱵ ᱵᱚᱱ ᱵᱮᱵᱚᱦᱟᱨᱟ? ᱠᱩᱠᱞᱤ ᱨᱮᱱᱟᱜ ᱛᱮᱞᱟ ᱡᱚᱠᱷᱚᱱᱤᱧ ᱯᱟᱸᱡᱟ ᱠᱮᱫᱟ, ᱯᱟᱸᱡᱟ ᱯᱟᱸᱡᱟ ᱛᱮ ᱟᱵᱚᱱᱟᱜ ᱱᱚᱣᱟ ᱥᱟᱱᱛᱟᱲ ᱥᱟᱶᱛᱟ ᱪᱮᱛᱟᱱ ᱨᱮ, ᱥᱟᱱᱛᱟᱲ ᱟᱹᱨᱤᱪᱟᱹᱞᱤ ᱪᱮᱛᱟᱱ ᱨᱮ ᱱᱚᱣᱟ ᱵᱷᱟᱨᱚᱛ ᱫᱤᱥᱚᱢ ᱨᱮᱱᱟᱜ ᱥᱟᱱᱟᱢ ᱪᱷᱚᱵᱤᱧ ᱧᱮᱞ ᱧᱟᱢ ᱠᱮᱫᱟ᱾ ᱱᱤᱛ ᱦᱚᱸ ᱚᱱᱟ ᱥᱟᱱᱛᱟᱲ ᱥᱟᱶᱛᱟᱧ ᱯᱟᱸᱡᱟᱭᱮᱫ ᱜᱮᱭᱟ᱾ ᱛᱮᱦᱮᱧ ᱟᱯᱮ ᱦᱚᱭᱛᱳ ᱯᱮ ᱵᱟᱲᱟᱭ ᱜᱮᱭᱟ, ᱤᱧ ᱟᱯᱮ ᱠᱷᱚᱱᱟᱜ ᱵᱟᱹᱲᱛᱤ ᱫᱚ ᱵᱟᱹᱧ ᱵᱟᱲᱟᱭᱟ᱾ ᱱᱚᱜᱼᱚᱭ ᱡᱟᱦᱟᱸ ᱵᱚᱱ ᱢᱮᱱᱟ, ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ, ᱢᱟᱥᱮ ᱞᱟᱹᱭ ᱛᱟᱵᱚᱱ ᱯᱮ, ᱢᱚᱬᱮ ᱠᱚᱫᱚ ᱚᱠᱚᱭ ᱠᱚ ᱠᱟᱱᱟ ᱠᱚ, ᱛᱩᱨᱩᱭ ᱠᱚᱫᱚ ᱚᱠᱚᱭ ᱠᱚ ᱠᱟᱱᱟ ᱠᱚ? ᱛᱮᱦᱮᱧ ᱤᱧ ᱟᱹᱰᱤ ᱢᱟᱨᱟᱝ ᱢᱟᱨᱟᱝ ᱯᱩᱛᱷᱤᱧ ᱯᱟᱲᱦᱟᱣ ᱟᱠᱟᱫᱟ, ᱮᱱᱥᱟᱭᱠᱞᱳᱯᱤᱰᱤᱭᱟ ᱵᱨᱤᱴᱟᱱᱤᱠᱟᱧ ᱯᱟᱲᱦᱟᱣ ᱮᱫᱟ, ᱢᱮᱱᱠᱷᱟᱱ ᱚᱸᱰᱮ ᱠᱤ ᱚᱞ ᱢᱮᱱᱟᱜᱼᱟ ᱡᱮ ᱢᱚᱬᱮ ᱠᱚ ᱚᱠᱚᱭ ᱠᱚ ᱠᱟᱱᱟ ᱠᱚ, ᱛᱩᱨᱩᱭ ᱠᱚ ᱚᱠᱚᱭ ᱠᱚ ᱠᱟᱱᱟ ᱠᱚ? ᱛᱮᱞᱟ ᱡᱟᱦᱟᱸᱧ ᱟᱸᱡᱚᱢ ᱠᱮᱫᱟ, ᱟᱸᱡᱚᱢ ᱠᱟᱛᱮ ᱤᱧ ᱜᱤᱧ ᱵᱷᱮᱲᱮᱢ ᱵᱷᱟᱜ ᱩᱛᱟᱹᱨ ᱮᱱᱟ᱾ ᱞᱟᱹᱭ ᱫᱟᱠᱚ, ᱯᱚᱧᱪᱚ ᱤᱱᱫᱨᱤᱭᱚ, ᱪᱚᱠᱠᱷᱩ, ᱠᱚᱨᱱᱚ, ᱡᱤᱦᱵᱟ, ᱱᱟᱥᱤᱠᱟ, ᱛᱚᱠ, ᱱᱚᱜᱼᱚ ᱱᱚᱣᱟ ᱡᱟᱦᱟᱸ ᱢᱚᱬᱮ ᱜᱚᱴᱮᱡ ᱤᱱᱫᱨᱤᱭᱚ, ᱱᱩᱠᱩ ᱜᱮᱠᱚ ᱦᱩᱭᱩᱜ ᱠᱟᱱᱟ ᱢᱚᱬᱮ ᱠᱚ᱾ ᱟᱨ ᱛᱩᱨᱩᱭ ᱠᱚᱫᱚ ᱠᱚ ᱦᱩᱭᱩᱜ ᱠᱟᱱᱟ ᱟᱵᱚᱱᱟᱜ ᱡᱟᱦᱟᱸ ᱨᱤᱯᱩ ᱢᱮᱱᱟᱜᱼᱟ, ᱪᱷᱚᱴᱤ ᱨᱤᱯᱩ, ᱠᱟᱢ, ᱠᱨᱳᱫᱷ, ᱞᱳᱵᱷ, ᱞᱟᱞᱚᱥᱟ ᱡᱟᱦᱟᱸ ᱢᱮᱱᱟᱜ ᱟᱠᱟᱫ ᱛᱟᱵᱚᱱᱟ, ᱱᱚᱣᱟ ᱠᱚᱜᱮ ᱠᱟᱱᱟ ᱚᱱᱟ ᱛᱩᱨᱩᱭ ᱜᱚᱴᱟᱝ ᱨᱤᱯᱩ᱾ ᱱᱚᱣᱟ ᱚᱱᱩᱡᱟᱭᱤ ᱛᱮᱜᱮ ᱠᱤᱱᱛᱩ ᱟᱵᱚ ᱵᱚᱱ ᱪᱟᱪᱞᱟᱜ ᱠᱟᱱᱟ᱾ ᱚᱨᱛᱷᱟᱛ ᱟᱵᱚᱱᱟᱜ ᱚᱱᱮ ᱦᱟᱱᱮ ᱥᱮᱫᱟᱭ ᱠᱷᱚᱱ ᱠᱚ ᱞᱟᱹᱭ ᱠᱟᱫᱟ, ᱟᱵᱚ ᱫᱚ ᱢᱚᱬᱮ ᱠᱚ ᱛᱩᱨᱩᱭ ᱠᱚᱣᱟᱜ ᱟᱸᱜᱤᱵᱷᱟᱨ ᱨᱮᱱ ᱦᱚᱲ ᱠᱟᱱᱟ ᱵᱚᱱ᱾ ᱢᱮᱱᱠᱷᱟᱱ ᱱᱚᱜᱼᱚ ᱱᱚᱝᱠᱟᱱᱟᱜ ᱛᱮᱞᱟ ᱡᱚᱠᱷᱚᱱ ᱜᱮ ᱵᱟᱝ ᱵᱚᱱ ᱧᱟᱢ ᱮᱫᱟ, ᱤᱱᱟᱹ ᱡᱚᱠᱷᱚᱱ ᱜᱮ ᱪᱮᱫ ᱵᱚᱱ ᱪᱤᱠᱟᱹᱭᱮᱫᱟ? ᱟᱛᱳ ᱨᱮᱱ ᱢᱟᱹᱡᱷᱤ ᱫᱚᱭ ᱢᱟᱛᱟᱞ ᱜᱮᱛᱤᱧᱟ, ᱟᱛᱳ ᱨᱮᱱ ᱱᱟᱭᱠᱮ ᱫᱚ ᱵᱟᱭ ᱵᱩᱡᱷᱟᱹ᱾ ᱛᱮᱦᱮᱧ ᱢᱤᱫ ᱫᱤᱱᱚᱜ ᱢᱤᱫᱴᱟᱝ ᱵᱤᱴ ᱨᱮ ᱦᱩᱭᱩᱜ ᱠᱟᱱ ᱛᱟᱦᱮᱸᱫ, ᱩᱱᱤᱧ ᱢᱮᱛᱟ ᱦᱟᱫᱤᱧᱟ, ᱵᱟᱝ, ᱢᱟᱹᱡᱷᱤ ᱠᱚᱫᱚ ᱱᱩᱱᱟᱹᱜ ᱚᱜᱚᱪᱷᱟᱞᱚ ᱵᱷᱟᱵ ᱛᱮᱫᱚ ᱵᱟᱝ ᱵᱚᱱ ᱫᱚᱦᱚ ᱠᱚᱣᱟ᱾ ᱢᱮᱱᱫᱟᱹᱧ, ᱦᱮᱸ, ᱛᱮᱦᱮᱧ ᱤᱧ ᱥᱠᱩᱞ ᱨᱤᱧ ᱠᱟᱹᱢᱤᱭᱟ, ᱛᱮᱦᱮᱧ ᱡᱩᱫᱤ ᱡᱚᱜᱽ ᱢᱟᱹᱡᱷᱤ ᱫᱟᱭᱤᱛᱛᱚ ᱠᱚ ᱮᱢᱟᱦᱟᱹᱧᱟ, ᱥᱠᱩᱞ ᱨᱮᱱ ᱜᱤᱫᱟᱹᱨᱤᱧ ᱜᱩᱯᱤ ᱠᱚᱣᱟ ᱥᱮ ᱦᱟᱸᱰᱮ ᱪᱮᱛᱟᱱ ᱠᱩᱞᱦᱤ ᱠᱷᱚᱱᱟᱜ, ᱞᱟᱛᱟᱨ ᱠᱩᱞᱦᱤ ᱠᱷᱚᱱᱟᱜ ᱢᱟ ᱫᱷᱟᱲᱜᱟᱭᱮᱫ ᱠᱚᱣᱟ, ᱛᱮᱦᱮᱧ ᱫᱚ ᱦᱟᱹᱱᱠᱩᱣᱟᱜ ᱪᱷᱟᱹᱴᱭᱟᱹᱨ, ᱛᱮᱦᱮᱧ ᱫᱚ ᱱᱩᱠᱩᱣᱟᱜ ᱵᱷᱟᱸᱰᱟᱱ, ᱛᱮᱦᱮᱧ ᱫᱚ ᱱᱚᱣᱟᱧ ᱢᱮᱱ ᱫᱟᱲᱮᱭᱟᱜᱼᱟ ᱛᱚ? ᱛᱟᱦᱞᱮ ᱛᱮᱦᱮᱧ ᱱᱚᱣᱟ ᱠᱚ ᱵᱩᱡᱽ ᱠᱟᱛᱮ ᱪᱤᱠᱟᱹᱛᱮ ᱟᱛᱳ ᱨᱮᱱ ᱱᱚᱣᱟ ᱠᱟᱥᱴᱚᱢ, ᱟᱵᱚᱱᱟᱜ ᱡᱟᱦᱟᱸ ᱥᱤᱥᱴᱮᱢ, ᱵᱤᱱᱟᱹ ᱵᱩᱡᱽ ᱛᱮ ᱪᱮᱫᱟᱜ ᱱᱩᱱᱟᱹᱜ ᱵᱚᱱ ᱨᱚᱲ ᱢᱟᱜᱟᱞ ᱮᱫᱟ? ᱱᱚᱣᱟ ᱜᱮ ᱫᱩᱠ ᱨᱮᱱᱟᱜ ᱠᱟᱛᱷᱟ᱾ ᱛᱮᱦᱮᱧ ᱟᱯᱮ ᱚᱵᱟᱠ ᱩᱛᱟᱹᱨᱚᱜ ᱯᱮ ᱱᱚᱣᱟ ᱠᱚ ᱠᱟᱛᱷᱟ ᱟᱸᱡᱚᱢ ᱠᱟᱛᱮ᱾ ᱟᱵᱚᱱᱟᱜ ᱥᱟᱱᱛᱟᱲ ᱵᱩᱱᱤᱭᱟᱹᱫ ᱨᱮ ᱢᱮᱱᱟᱜ ᱟᱠᱟᱫᱟ, ᱠᱚᱯᱟᱨᱱᱤᱠᱟᱥ ᱜᱮᱞᱤᱞᱤᱭᱳ ᱡᱚᱠᱷᱚᱱ ᱵᱟᱝᱠᱤᱱ ᱡᱚᱱᱚᱢ ᱞᱮᱱᱟ, ᱩᱱ ᱡᱚᱠᱷᱚᱱ ᱠᱚᱯᱟᱨᱱᱤᱠᱟᱥ ᱜᱮᱞᱤᱞᱤᱭᱳ ᱫᱷᱟᱹᱨᱛᱤ ᱟᱹᱪᱩᱨᱚᱜ ᱠᱟᱱᱟ ᱥᱮ ᱵᱮᱲᱟᱭ ᱟᱹᱪᱩᱨᱚᱜ ᱠᱟᱱᱟ, ᱱᱚᱣᱟ ᱥᱟᱱᱟᱢ ᱵᱷᱟᱨᱚᱛ ᱫᱤᱥᱚᱢ ᱨᱮᱱ ᱵᱤᱜᱽᱜᱟᱱᱤ ᱠᱚ, ᱫᱤᱥᱚᱢ ᱨᱮᱱ ᱵᱤᱜᱽᱜᱟᱱᱤ ᱠᱚ ᱯᱟᱸᱡᱟᱭᱮᱫ ᱛᱟᱦᱮᱸᱫ᱾ ᱢᱮᱱᱠᱷᱟᱱ ᱚᱱᱟ ᱠᱷᱚᱱᱟᱜ ᱫᱚ ᱟᱵᱚ ᱟᱹᱰᱤ ᱥᱮᱫᱟᱭ ᱨᱮ ᱟᱵᱚᱱᱟᱜ ᱵᱟᱦᱟ ᱥᱮᱨᱮᱧ ᱨᱮ ᱨᱟᱣᱟᱜᱼᱟ, ᱡᱟ ᱜᱚᱸᱥᱟᱭ ᱫᱮᱥ ᱪᱚᱝ ᱟᱹᱪᱩᱨᱮᱱ, ᱡᱟ ᱜᱚᱸᱥᱟᱭ ᱫᱤᱥᱚᱢ ᱪᱚᱝ ᱵᱤᱦᱩᱨᱮᱱ, ᱡᱟ ᱜᱚᱸᱥᱟᱭ ᱦᱮᱸᱥᱟᱜ ᱢᱟ ᱪᱚᱴᱮ ᱨᱮ ᱛᱩᱫᱮ ᱫᱚᱭ ᱨᱟᱜᱮ ᱠᱟᱱ, ᱡᱟ ᱜᱚᱸᱥᱟᱭ ᱵᱟᱲᱮ ᱢᱟ ᱰᱟᱹᱨ ᱨᱮ ᱜᱩᱛᱨᱩᱡ ᱢᱟᱭ ᱥᱟᱦᱮᱫᱮᱫ᱾ ᱛᱟᱦᱞᱮ ᱟᱵᱚ ᱥᱟᱱᱛᱟᱲ ᱫᱚ ᱠᱟᱱᱟ ᱵᱚᱱ ᱱᱚᱜᱼᱚ ᱱᱚᱝᱠᱟ ᱠᱚ᱾ ᱵᱤᱜᱽᱜᱟᱱᱤ ᱠᱚ ᱡᱟᱦᱟᱸ ᱴᱷᱮᱱ ᱵᱟᱝ ᱠᱚ ᱯᱟᱸᱡᱟ ᱧᱟᱢ ᱟᱠᱟᱫᱟ, ᱚᱱᱟ ᱠᱷᱚᱱᱟᱜ ᱟᱹᱰᱤ ᱪᱮᱛᱟᱱ ᱫᱷᱟᱹᱵᱤᱡ ᱟᱵᱚ ᱫᱚ ᱟᱵᱚᱱᱟᱜ ᱵᱩᱫᱽᱫᱷᱤ ᱨᱮ ᱦᱮᱱᱟᱜ ᱛᱟᱵᱚᱱᱟ᱾ ᱢᱮᱱᱠᱷᱟᱱ ᱟᱵᱚ ᱪᱤᱠᱟᱹ ᱟᱠᱟᱫ ᱵᱚᱱᱟ ᱠᱚ, ᱥᱟᱱᱛᱟᱲ ᱞᱟᱹᱭᱛᱮ ᱡᱟᱦᱟᱸᱭ ᱠᱚ ᱢᱮᱛᱟᱣ ᱟᱠᱟᱫ ᱵᱚᱱᱟ ᱡᱮ ᱥᱟᱱᱛᱟᱲ, ᱟᱵᱚ ᱦᱚᱸ ᱚᱠᱟ ᱨᱮᱪᱚᱝ ᱞᱟᱡᱟᱣ ᱵᱚᱱ ᱵᱩᱡᱽ ᱜᱚᱫ ᱮᱫᱟ, ᱮ ᱵᱟᱵᱟ, ᱥᱟᱱᱛᱟᱲ ᱫᱚ ᱵᱟᱝᱟ ᱛᱤᱧᱟ, ᱥᱟᱱᱛᱟᱲ ᱛᱮᱫᱚ ᱵᱟᱹᱧ ᱨᱚᱲᱟ᱾ ᱱᱚᱣᱟ ᱠᱚ ᱡᱟᱭᱜᱟ ᱠᱷᱚᱱᱟᱜ ᱛᱮᱦᱮᱧ ᱠᱤᱱᱛᱩ ᱟᱵᱚ ᱵᱮᱪᱚᱜ ᱦᱤᱡᱩᱜ ᱦᱩᱭᱩᱜ ᱛᱟᱵᱚᱱᱟ᱾ ᱟᱫᱚ ᱱᱚᱜᱼᱚᱭ ᱡᱮ ᱱᱚᱜᱼᱚ ᱱᱚᱝᱠᱟᱱ ᱵᱩᱱᱤᱭᱟᱹᱫ ᱨᱮᱱᱟᱜ ᱠᱟᱛᱷᱟ, ᱟᱵᱚᱱᱟᱜ ᱥᱮᱫᱟᱭᱟᱜ ᱠᱟᱛᱷᱟ ᱠᱚᱨᱮ ᱢᱮᱱᱟᱜ ᱟᱠᱟᱫᱟ᱾ ᱢᱩᱰᱚᱞᱤ ᱨᱮᱱᱟᱜ ᱠᱟᱛᱷᱟ ᱡᱟᱦᱟᱸᱧ ᱞᱟᱹᱭᱮᱫ ᱛᱟᱦᱮᱸᱫ, ᱡᱟᱦᱟᱸᱭ ᱢᱟᱹᱭ ᱛᱟᱠᱚ ᱵᱟᱝᱯᱮ ᱵᱟᱲᱟᱭᱟ, ᱦᱚᱭᱛᱳ ᱡᱚᱛᱚ ᱜᱮᱯᱮ ᱵᱟᱲᱟᱭᱟ, ᱢᱤᱫ ᱫᱷᱟᱨᱮ ᱛᱮ ᱠᱤᱱᱛᱩ ᱠᱚ ᱟᱹᱪᱩᱨᱟ᱾ ᱪᱮᱫᱟᱜ? ᱥᱮᱛᱟᱜ ᱨᱮ ᱟᱵᱚ ᱵᱚᱱ ᱟᱨᱟᱫᱷᱚᱱᱟᱭᱟ᱾ ᱡᱟᱦᱟᱸᱭ ᱠᱚ ᱡᱤᱭᱳᱜᱨᱟᱯᱷᱤ ᱨᱮᱱ ᱥᱴᱩᱰᱮᱱᱴ ᱢᱮᱱᱟᱜ ᱠᱚᱣᱟ, ᱵᱟᱲᱟᱭᱟᱯᱮ ᱡᱮ ᱫᱷᱟᱹᱨᱛᱤ ᱫᱚ ᱮᱱᱴᱤ ᱥᱟᱭᱠᱞᱳᱱ, ᱢᱟᱱᱮ ᱮᱴᱟᱜ ᱟᱲᱮᱛᱮ ᱮᱱᱴᱤ ᱠᱞᱚᱠᱣᱟᱭᱤᱡ ᱮ ᱟᱹᱪᱩᱨᱚᱜ ᱠᱟᱱᱟ᱾ ᱚᱱᱟ ᱦᱚᱛᱮᱡ ᱛᱮ ᱟᱵᱚᱨᱮᱱ ᱫᱟᱹᱭ ᱛᱮᱠᱚ ᱢᱟᱹᱭ ᱛᱮᱠᱚ ᱮᱱᱴᱤ ᱠᱞᱚᱠᱣᱟᱭᱤᱡ ᱢᱤᱫ ᱫᱷᱟᱣ ᱛᱮᱜᱮ ᱠᱤᱱᱛᱩ ᱢᱚᱰᱚᱞᱤ ᱫᱚᱠᱚ ᱯᱩᱨᱟᱹᱣᱟ᱾ ᱱᱚᱣᱟ ᱠᱟᱱᱟ ᱱᱤᱭᱚᱢ᱾ ᱮᱨᱯᱚᱨᱮ ᱱᱤᱭᱚᱢ ᱡᱩᱫᱤ ᱤᱧ ᱵᱟᱹᱧ ᱢᱟᱱᱟᱣᱟ, ᱦᱮᱸ ᱢᱟᱥᱮ, ᱡᱟᱦᱟᱸ ᱞᱮᱠᱟ ᱠᱟᱛᱮᱧ ᱯᱩᱨᱟᱹᱣ ᱮᱫᱟ, ᱜᱳᱞ ᱮᱫᱟᱹᱧ ᱛᱚ, ᱱᱚᱣᱟ ᱫᱚ ᱠᱤᱱᱛᱩ ᱢᱤᱫᱴᱟᱝ ᱡᱮᱫ ᱨᱮᱱᱟᱜ ᱠᱟᱛᱷᱟ᱾ ᱟᱯᱮ ᱴᱷᱮᱱᱤᱧ ᱞᱟᱹᱭᱟ, ᱪᱤᱠᱟᱹ ᱛᱮᱵᱚᱱ ᱵᱟᱲᱟᱭᱟ ᱚᱠᱟᱴᱟᱜ ᱫᱚ ᱵᱷᱟᱹᱞᱤᱧ ᱠᱟᱹᱢᱤᱭᱮᱫᱟ, ᱚᱠᱟᱴᱟᱜ ᱫᱚ ᱵᱟᱹᱲᱤᱡ ᱤᱧ ᱠᱟᱹᱢᱤᱭᱮᱫᱟ? ᱱᱟᱥᱮᱱᱟᱜ ᱠᱟᱹᱴᱤᱡ ᱤᱧ ᱞᱟᱹᱭᱟ᱾ ᱡᱟᱦᱟᱸ ᱠᱚ ᱠᱟᱹᱢᱤ ᱛᱮ ᱫᱚᱢᱮ ᱟᱸᱴ ᱵᱩᱡᱷᱟᱹᱜ ᱠᱟᱱᱟ, ᱵᱟᱲᱟᱭ ᱠᱟᱜ ᱯᱮ, ᱱᱚᱣᱟ ᱫᱚ ᱵᱷᱟᱹᱞᱤ ᱠᱟᱹᱢᱤ ᱠᱟᱱᱟ᱾ ᱡᱟᱦᱟᱸᱴᱟᱜ ᱠᱟᱹᱢᱤ ᱫᱚ ᱟᱹᱰᱤ ᱟᱞᱜᱟ ᱛᱮ ᱦᱩᱭᱩᱜᱼᱟ, ᱤᱧ ᱧᱤᱫᱟᱹ 10ᱴᱟ ᱠᱷᱚᱱ 12ᱴᱟ ᱫᱷᱟᱹᱨᱤᱡ ᱡᱚᱠᱷᱚᱱ ᱚᱝᱠᱚᱧ ᱠᱚᱨᱟᱣ ᱮᱫᱟ, ᱢᱮᱫ ᱯᱟᱲᱯᱟᱲᱟᱜ ᱠᱟᱱ ᱛᱤᱧᱟ, ᱠᱟᱨᱚᱱ ᱚᱱᱟ ᱫᱚ ᱵᱷᱟᱹᱞᱤᱭᱟᱜ ᱠᱟᱱᱟ᱾ ᱤᱧ ᱥᱮᱛᱟᱜ ᱵᱮᱨᱮᱫ ᱠᱟᱛᱮ ᱥᱟᱭᱠᱳᱞᱚᱡᱤᱧ ᱯᱟᱲᱦᱟᱜ ᱠᱟᱱᱟ, ᱚᱱᱟ ᱫᱚ ᱟᱹᱰᱤ ᱟᱸᱴ ᱜᱤᱧ ᱵᱩᱡᱷᱟᱹᱣ ᱮᱫᱟ, ᱚᱱᱟ ᱫᱚ ᱵᱷᱟᱹᱞᱤᱭᱟᱜ ᱠᱟᱱᱟ᱾ ᱤᱧ ᱟᱹᱰᱤ ᱠᱚᱥᱴᱚ ᱠᱟᱛᱮ ᱥᱟᱶᱛᱟ ᱥᱚᱢᱟᱡᱽ ᱨᱮᱱᱟᱜ ᱠᱟᱛᱷᱟᱧ ᱯᱟᱸᱡᱟᱭᱮᱫᱟ, ᱱᱚᱣᱟ ᱫᱚ ᱟᱹᱰᱤ ᱟᱸᱴ ᱠᱟᱱᱟ, ᱱᱚᱣᱟ ᱫᱚ ᱵᱷᱟᱹᱞᱤᱭᱟᱜ ᱠᱟᱱᱟ᱾ ᱟᱨ ᱥᱤᱢ ᱨᱟᱜ 3ᱴᱟ ᱠᱷᱚᱱᱟᱜ 12ᱴᱟ ᱫᱷᱟᱹᱨᱤᱡ ᱤᱧ ᱡᱟᱹᱯᱤᱫ ᱠᱟᱜ ᱠᱟᱱᱟ, ᱚᱱᱟ ᱫᱚ ᱟᱹᱰᱤ ᱟᱞᱜᱟ ᱜᱮᱭᱟ, ᱢᱮᱱᱠᱷᱟᱱ ᱚᱱᱟ ᱫᱚ ᱵᱷᱟᱹᱞᱤᱭᱟᱜ ᱫᱚ ᱵᱟᱝ ᱠᱟᱱᱟ᱾ ᱱᱚᱜᱼᱚ ᱱᱚᱝᱠᱟ ᱱᱟᱥᱮᱱᱟᱜ ᱱᱟᱥᱮᱱᱟᱜ ᱠᱤᱪᱷᱩ ᱠᱤᱪᱷᱩ ᱡᱤᱱᱤᱥ ᱱᱤᱭᱮ ᱛᱮ ᱟᱵᱚ ᱛᱟᱲᱟᱢ ᱦᱩᱭᱩᱜ ᱛᱟᱵᱚᱱᱟ᱾ ᱡᱟᱦᱟᱸ ᱢᱤᱫᱴᱟᱝ ᱠᱟᱛᱷᱟ ᱛᱤᱧ ᱞᱟᱹᱭᱟ, ᱡᱟᱦᱟᱸ ᱜᱚᱬᱮᱥ ᱵᱟᱹᱵᱩ ᱡᱟᱦᱟᱸ ᱢᱤᱫᱴᱟᱝ ᱠᱟᱛᱷᱟᱭ ᱞᱟᱹᱭᱮᱫ ᱛᱟᱦᱮᱸᱫ ᱡᱮ ᱢᱟᱹᱡᱷᱤ ᱟᱹᱨᱤ ᱥᱤᱥᱴᱮᱢ ᱛᱮᱜᱮ ᱟᱵᱚ ᱫᱚᱵᱚᱱ ᱵᱟᱧᱪᱟᱣ ᱛᱟᱦᱮᱱᱟ, ᱱᱤᱭᱟᱹ ᱥᱤᱥᱴᱮᱢ ᱠᱷᱚᱱ ᱡᱩᱫᱤ ᱟᱵᱚ ᱮᱴᱟᱜ ᱥᱮᱱ ᱵᱚᱱ ᱪᱟᱞᱟᱜᱼᱟ, ᱢᱮᱱᱠᱷᱟᱱ ᱟᱵᱚᱱᱟᱜ ᱩᱯᱨᱩᱢ, ᱞᱟᱭᱼᱞᱟᱠᱪᱟᱨ ᱥᱟᱱᱟᱢ ᱢᱟᱞᱚᱴ ᱢᱚᱦᱚᱨ ᱢᱮᱴᱟᱣ ᱪᱟᱵᱟᱜ ᱛᱟᱵᱚᱱᱟ, ᱥᱟᱶ ᱥᱟᱶᱛᱮ ᱟᱵᱚ ᱦᱚᱸᱵᱚᱱ ᱟᱫᱚᱜᱼᱟ᱾ ᱟᱵᱚᱱᱟᱜ ᱱᱚᱣᱟ ᱵᱷᱟᱨᱚᱛ ᱵᱚᱨᱥᱚ ᱨᱮᱱᱟᱜ ᱥᱚᱝᱵᱤᱫᱷᱟᱱ, ᱥᱟᱢᱢᱚ, ᱢᱚᱭᱛᱨᱤ, ᱥᱟᱫᱷᱤᱱᱚᱛᱟ, ᱡᱟᱦᱟᱸ ᱥᱚᱢᱚᱛᱟᱨ ᱱᱤᱛᱤ ᱡᱟᱦᱟᱸᱭ ᱩᱫᱩᱜ ᱮᱫᱟᱭ, ᱛᱮᱦᱮᱧ ᱚᱱᱟ ᱥᱚᱝᱵᱤᱫᱷᱟᱱ ᱨᱮ ᱪᱮᱫ ᱮ ᱞᱟᱹᱭ ᱮᱫᱟ? ᱡᱮ ᱵᱷᱟᱨᱚᱛ ᱵᱚᱨᱥᱚ ᱨᱮᱱ ᱫᱚ ᱡᱟᱹᱛᱤ, ᱫᱷᱚᱨᱢᱚ, ᱵᱚᱨᱱᱚ ᱱᱤᱨᱵᱤᱥᱮᱥᱮ ᱥᱟᱱᱟᱢ ᱠᱚᱣᱟᱜ ᱥᱚᱢᱟᱱ ᱚᱫᱷᱤᱠᱟᱨ ᱢᱮᱱᱟᱜ ᱛᱟᱵᱚᱱᱟ᱾ ᱟᱵᱚᱱᱟᱜ ᱞᱟᱠᱪᱟᱨ ᱨᱮ ᱢᱮᱱᱟᱜ ᱟᱠᱟᱫᱟ, ᱡᱟᱦᱮᱨ ᱛᱷᱟᱱ ᱡᱩᱫᱤ ᱵᱚᱱ ᱪᱟᱞᱟᱜᱼᱟ, ᱥᱮᱸᱫᱽᱨᱟ ᱠᱟᱨᱠᱟ ᱡᱩᱫᱤ ᱵᱚᱱ ᱪᱟᱞᱟᱜᱼᱟ, ᱚᱸᱰᱮ ᱪᱟᱞᱟᱣ ᱠᱟᱛᱮ ᱥᱮᱸᱫᱽᱨᱟ ᱨᱮᱱᱟᱜ ᱚᱱᱟ ᱥᱮᱸᱫᱽᱨᱟ ᱡᱤᱞ ᱥᱮᱛᱟ ᱥᱩᱫᱽᱫᱷᱟᱹ ᱵᱚᱱ ᱵᱷᱟᱜᱟ ᱠᱚᱣᱟ᱾ ᱡᱟᱦᱮᱨ ᱛᱷᱟᱱ ᱨᱮ ᱠᱟᱹᱴᱤᱡ ᱠᱟᱹᱴᱤᱡ ᱢᱟᱹᱭ ᱵᱟᱹᱵᱩ ᱠᱷᱚᱱᱟᱜ ᱦᱟᱲᱟᱢ ᱵᱩᱲᱦᱤ ᱠᱚᱲᱟ ᱠᱩᱲᱤ ᱡᱚᱛᱚ ᱵᱚᱱ ᱵᱷᱟᱜᱟ ᱠᱚᱣᱟ᱾ ᱱᱚᱣᱟ ᱜᱮ ᱦᱩᱭᱩᱜ ᱠᱟᱱᱟ ᱥᱚᱢᱚᱛᱟᱨ ᱱᱤᱛᱤ᱾ ᱟᱨ ᱱᱚᱜᱼᱚ ᱱᱚᱣᱟ ᱥᱚᱢᱚᱛᱟᱨ ᱱᱤᱛᱤ ᱥᱚᱝᱵᱤᱫᱷᱟᱱ ᱨᱮᱠᱚ ᱚᱞ ᱟᱠᱟᱫᱟ, ᱢᱮᱱᱠᱷᱟᱱ ᱚᱠᱟ ᱠᱷᱚᱱᱟᱜ ᱠᱚ ᱛᱩᱢᱟᱹᱞ ᱦᱟᱛᱟᱣ ᱮᱫᱟ? ᱱᱚᱣᱟ ᱠᱚ ᱟᱵᱚ ᱵᱟᱰᱟᱭ ᱞᱮᱠ ᱠᱟᱱ ᱛᱟᱵᱚᱱᱟ᱾ ᱛᱮᱦᱮᱧ ᱟᱯᱮ ᱥᱟᱱᱟᱢ ᱢᱟᱹᱭ ᱵᱟᱹᱵᱩ ᱛᱟᱠᱚ ᱜᱮᱯᱮ ᱵᱟᱲᱟᱭᱟ, ᱦᱚᱲᱢᱚ ᱨᱮ ᱛᱤ ᱡᱟᱸᱜᱟ ᱨᱮ ᱦᱟᱭ ᱯᱨᱚᱯᱷᱟᱭᱤᱞ ᱦᱚᱲ ᱠᱚ ᱩᱞᱠᱷᱤ ᱠᱚ ᱦᱟᱛᱟᱣ ᱮᱫᱟ᱾ ᱩᱞᱠᱷᱤ ᱚᱠᱟ ᱠᱷᱚᱱᱟᱜ ᱦᱮᱡ ᱮᱱᱟ? ᱱᱟᱥᱮ ᱪᱤᱱᱛᱟᱹᱭ ᱯᱮ, ᱟᱵᱚᱱᱟᱜ ᱠᱷᱚᱫᱟ ᱠᱷᱚᱱᱟᱜ ᱦᱮᱡ ᱟᱠᱟᱱᱟ᱾ ᱟᱫᱚ ᱱᱚᱣᱟ ᱠᱚ ᱟᱵᱚ ᱵᱟᱲᱟᱭ ᱞᱟᱹᱠᱛᱤ ᱢᱮᱱᱟᱜ ᱛᱟᱵᱚᱱᱟ᱾ ᱱᱚᱣᱟ ᱠᱚ ᱵᱟᱲᱟᱭ ᱞᱟᱹᱜᱤᱫ ᱜᱮ ᱡᱟᱦᱟᱸ ᱱᱚᱣᱟ ᱵᱚᱱ ᱟᱫᱟᱱ ᱯᱨᱚᱫᱟᱱᱟ, ᱱᱚᱣᱟ ᱞᱟᱹᱜᱤᱫ ᱜᱮ ᱛᱮᱦᱮᱧ ᱱᱚᱰᱮ ᱵᱚᱱ ᱥᱟᱯᱲᱟᱜ ᱠᱟᱱᱟ᱾ ᱟᱨ ᱥᱟᱶ ᱥᱟᱶᱛᱮ ᱱᱤᱭᱟᱹ ᱠᱟᱛᱷᱟ ᱢᱤᱫᱴᱟᱝ ᱤᱧ ᱢᱮᱱᱟ, ᱡᱩᱫᱤ ᱡᱟᱦᱟᱸᱭ ᱱᱚᱰᱮ ᱯᱮ ᱦᱮᱡ ᱟᱠᱟᱱᱟ, ᱥᱚᱢᱨᱟᱴ ᱤᱧ ᱢᱮᱛᱟᱭ ᱠᱟᱱ ᱛᱟᱦᱮᱸᱫ, ᱠᱤᱪᱷᱩ ᱠᱤᱪᱷᱩ ᱟᱵᱚᱨᱮᱱ ᱡᱟᱦᱟᱸᱭ ᱜᱟᱛᱮ ᱜᱟᱶᱛᱟ, ᱜᱟᱛᱮ ᱜᱚᱱᱚᱴᱷᱚᱱ ᱠᱚ ᱢᱮᱱᱟᱜ ᱠᱚᱣᱟ, ᱟᱹᱰᱤ ᱫᱩᱠ ᱨᱮᱱᱟᱜ ᱠᱟᱛᱷᱟᱧ ᱵᱩᱡᱟ᱾ ᱞᱟᱹᱭᱟᱠᱚ, ᱥᱟᱱᱛᱟᱲ ᱯᱟᱹᱴᱷᱩᱣᱟᱹ ᱜᱟᱶᱛᱟ ᱫᱚ ᱫᱚᱢᱮ ᱵᱷᱩᱞ ᱵᱷᱟᱞ ᱥᱤᱫᱽᱫᱷᱟᱱᱛᱚ ᱦᱮᱱᱟᱜ ᱛᱟᱠᱚᱣᱟ᱾ ᱥᱟᱱᱛᱟᱲ ᱯᱟᱹᱴᱷᱩᱣᱟᱹ ᱜᱟᱶᱛᱟ ᱫᱚ ᱟᱵᱮᱜᱽ ᱛᱮᱠᱚ ᱠᱟᱹᱢᱤᱭᱟ᱾ ᱮᱴᱟᱜ ᱥᱚᱝᱜᱚᱴᱷᱚᱱ ᱠᱚ ᱪᱤᱠᱟᱹᱭ ᱫᱟᱠᱚ, ᱟᱵᱚ ᱡᱟᱦᱟᱸᱭ ᱥᱚᱝᱜᱚᱴᱷᱚᱱ ᱠᱚᱵᱚᱱ ᱡᱚᱦᱟᱨ ᱟᱠᱚ ᱠᱟᱱᱟ, ᱩᱱᱠᱩ ᱱᱩᱠᱩ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱠᱚ ᱥᱚᱢᱟᱞᱳᱪᱚᱱᱟᱭᱮᱫ ᱠᱚᱣᱟ᱾ ᱛᱚ ᱩᱱᱠᱩ ᱜᱚᱱᱚᱴᱷᱚᱱ ᱨᱮᱱ ᱡᱟᱦᱟᱸᱭ ᱠᱚ ᱡᱩᱫᱤ ᱦᱮᱱᱟᱜ ᱯᱮᱭᱟ ᱚᱰᱤᱭᱮᱱᱥ ᱨᱮ, ᱱᱤᱭᱟᱹ ᱟᱯᱮ ᱴᱷᱮᱱ ᱠᱩᱠᱞᱤᱧ ᱫᱚᱦᱚᱭᱮᱫᱟ, ᱱᱩᱠᱩ ᱯᱟᱹᱴᱷᱩᱣᱟᱹ ᱢᱟᱹᱭ ᱵᱟᱹᱵᱩ ᱛᱟᱠᱚ ᱡᱩᱫᱤ ᱵᱟᱝ ᱠᱚ ᱵᱷᱩᱞᱟ, ᱛᱟᱦᱞᱮ ᱚᱠᱚᱭᱮ ᱵᱷᱩᱞᱟ? ᱱᱩᱠᱩ ᱠᱚ ᱵᱷᱩᱞᱟ, ᱱᱩᱠᱩᱣᱟᱜ ᱥᱩᱫᱷᱨᱟᱹᱣ ᱠᱟᱛᱮ ᱵᱚᱱ ᱤᱫᱤ ᱠᱚᱣᱟ, ᱱᱚᱣᱟ ᱜᱮ ᱦᱩᱭᱩᱜ ᱠᱟᱱᱟ ᱟᱵᱚᱱᱟᱜ ᱠᱟᱹᱢᱤ᱾ ᱱᱚᱝᱠᱟ ᱥᱚᱢᱟᱞᱳᱪᱚᱱᱟ ᱠᱟᱛᱮ ᱫᱚ ᱴᱷᱤᱠ ᱫᱚ ᱵᱟᱝ ᱠᱟᱱᱟ᱾ ᱟᱨ ᱚᱱᱟ ᱟᱵᱮᱜᱽ ᱨᱮᱱᱟᱜ ᱠᱟᱛᱷᱟ ᱡᱟᱦᱟᱸ ᱢᱮᱱ ᱦᱩᱭᱩᱜ ᱠᱟᱱᱟ, ᱛᱮᱦᱮᱧ ᱟᱵᱮᱜᱽ ᱢᱮᱱᱟᱜ ᱦᱚᱛᱮᱡ ᱛᱮᱜᱮ ᱱᱩᱱᱟᱹᱜ ᱵᱚᱱ ᱦᱮᱡ ᱥᱮᱴᱮᱨ ᱟᱠᱟᱱᱟ᱾ ᱟᱵᱮᱜᱽ ᱠᱟᱛᱮ ᱜᱮ ᱱᱤᱭᱟᱹ ᱡᱚᱱᱚᱢ ᱨᱮ ᱵᱟᱝ ᱨᱮᱦᱚᱸ ᱯᱚᱨᱚ ᱡᱚᱱᱚᱢ ᱨᱮ ᱡᱚᱠᱷᱚᱱ ᱵᱚᱱ ᱡᱚᱱᱢᱚᱜᱼᱟ, ᱡᱩᱫᱤ ᱵᱤᱥᱥᱟᱹᱥ ᱛᱟᱦᱮᱱ ᱛᱟᱵᱚᱱᱟ, ᱮᱸᱰᱮᱠᱷᱟᱱ ᱯᱚᱨᱚ ᱡᱚᱱᱚᱢ ᱨᱮᱦᱚᱸ ᱟᱵᱮᱜᱽ ᱞᱟᱹᱭ ᱛᱮᱵᱚᱱ ᱡᱚᱱᱢᱚᱜ ᱢᱟ᱾ ᱥᱟᱶᱛᱟ ᱵᱷᱟᱹᱞᱟᱹᱭ ᱞᱟᱹᱜᱤᱫ ᱟᱵᱮᱜᱽ ᱛᱟᱦᱮᱱ ᱛᱟᱵᱚᱱ ᱢᱟ, ᱥᱟᱶᱛᱟ ᱨᱮᱱᱟᱜ ᱛᱮᱛᱟᱝ ᱛᱟᱦᱮᱱ ᱛᱟᱵᱚᱱ ᱢᱟ᱾ ᱱᱤᱭᱟᱹ ᱠᱚ ᱢᱤᱫ ᱵᱟᱨ ᱠᱟᱛᱷᱟ ᱢᱮᱱ ᱠᱟᱛᱮ ᱜᱮ ᱟᱨᱚ ᱟᱹᱰᱤ ᱢᱟᱨᱟᱝ ᱡᱟᱦᱟᱸ ᱠᱟᱹᱢᱤ ᱢᱮᱱᱟᱜᱼᱟ, ᱟᱨ ᱢᱤᱫᱴᱟᱝ ᱠᱟᱛᱷᱟ ᱩᱪᱷᱟᱹᱱ ᱠᱟᱜ ᱟᱹᱧ᱾ ᱟᱯᱮ ᱡᱟᱦᱟᱸᱭ ᱯᱩᱨᱩᱞᱤᱭᱟᱹ ᱨᱮ ᱡᱟᱦᱟᱸᱭ ᱢᱮᱱᱟᱜ ᱟᱠᱟᱫ ᱯᱮᱭᱟ, ᱡᱟᱦᱟᱸᱭ ᱢᱟᱹᱭ ᱵᱟᱹᱵᱩ ᱛᱟᱠᱚ ᱠᱚᱯᱮ ᱯᱟᱲᱦᱟᱜ ᱠᱟᱱᱟ, ᱥᱟᱶᱛᱮ ᱵᱟᱦᱨᱮ ᱨᱮᱱ ᱢᱟᱹᱭ ᱵᱟᱹᱵᱩ ᱛᱟᱠᱚ ᱦᱚᱸ, ᱫᱟᱭᱟ ᱠᱟᱛᱮᱧ ᱢᱮᱱᱟ, ᱟᱞᱮ ᱞᱳᱠᱮᱞ ᱡᱟᱦᱟᱸᱭ ᱱᱚᱰᱮ ᱢᱮᱱᱟᱜ ᱟᱠᱟᱫ ᱞᱮᱭᱟ, ᱠᱚᱭᱮᱠ ᱡᱚᱱ ᱦᱚᱲᱟᱜ ᱠᱚᱱᱴᱟᱠᱴ ᱱᱟᱢᱵᱟᱨ ᱦᱟᱛᱟᱣ ᱫᱚᱦᱚ ᱠᱟᱛᱟ ᱵᱚᱱ ᱯᱮ, ᱠᱟᱨᱚᱱ ᱦᱚᱨ ᱰᱟᱦᱟᱨ ᱵᱟᱝ ᱵᱷᱟᱜᱮᱭᱟ᱾ ᱥᱟᱵ ᱯᱮ ᱦᱚᱭᱛᱳ ᱯᱮ ᱦᱮᱡ ᱮᱱᱟ, ᱡᱮ ᱦᱤᱞᱳᱜ ᱯᱮ ᱧᱤᱫᱟᱹᱭᱮᱱᱟ, ᱚᱠᱟᱧ ᱪᱟᱞᱟᱜᱼᱟ, ᱚᱠᱟ ᱵᱟᱹᱧ ᱪᱟᱞᱟᱜᱼᱟ, ᱱᱚᱝᱠᱟ ᱥᱤᱪᱩᱭᱮᱥᱚᱱ ᱦᱩᱭ ᱫᱟᱲᱮᱭᱟᱜᱼᱟ᱾ ᱠᱟᱨᱚᱱ ᱤᱧᱟᱹᱜ ᱚᱲᱟᱜ ᱨᱮ ᱤᱧ ᱚᱱᱠᱟ ᱢᱤᱫᱴᱟᱝ ᱵᱟᱨᱭᱟ ᱜᱤᱫᱽᱨᱟᱹ ᱤᱧᱤᱧ ᱥᱩᱥᱟᱹᱨ ᱟᱠᱟᱫ ᱠᱚᱣᱟ᱾ ᱚᱱᱠᱟ ᱡᱩᱫᱤ ᱱᱚᱣᱟ ᱯᱩᱨᱩᱞᱤᱭᱟᱹ ᱨᱮᱯᱮ ᱟᱴᱠᱟᱜᱼᱟ, ᱟᱞᱚᱯᱮ ᱦᱟᱭ ᱦᱩᱛᱟᱹᱥᱚᱜᱼᱟ᱾ ᱯᱩᱨᱩᱞᱤᱭᱟᱹ ᱨᱮ ᱟᱹᱰᱤ ᱜᱟᱱ ᱦᱚᱲ ᱢᱮᱱᱟᱜ ᱞᱮᱭᱟ᱾ ᱟᱯᱮ ᱯᱚᱵᱤᱛᱨᱚ ᱴᱷᱮᱱ ᱵᱟᱝᱠᱷᱟᱱ ᱥᱚᱢᱨᱟᱴ ᱴᱷᱮᱱ ᱱᱟᱢᱵᱟᱨ ᱠᱟᱹᱴᱤᱡ ᱯᱮ ᱫᱚᱦᱚ ᱠᱟᱜᱼᱟ᱾ ᱡᱟᱦᱟᱸ ᱡᱟᱭᱜᱟ ᱨᱮᱯᱮ ᱛᱟᱦᱮᱱᱟ, ᱚᱸᱰᱮ ᱠᱷᱚᱱᱟᱜ ᱯᱮ ᱯᱷᱳᱱᱟ ᱡᱮ, "ᱠᱟᱠᱩ, ᱤᱧ ᱱᱚᱰᱮ ᱢᱮᱱᱟᱜ ᱟᱠᱟᱫᱤᱧᱟ, ᱤᱧ ᱚᱲᱟᱜ ᱵᱟᱹᱧ ᱨᱩᱣᱟᱹᱲ ᱪᱟᱞᱟᱣ ᱫᱟᱲᱮᱭᱟᱜ ᱠᱟᱱᱟ, ᱟᱹᱰᱤ ᱥᱟᱺᱜᱤᱧ, ᱜᱟᱹᱰᱤ ᱵᱟᱹᱧ ᱧᱟᱢ ᱮᱫᱟ, ᱟᱞᱮ ᱟᱯᱮ ᱞᱮ ᱥᱟᱶ ᱟᱯᱮᱭᱟ᱾ ᱛᱮᱦᱮᱧ ᱡᱟᱦᱟᱸᱭ ᱱᱤᱥᱛᱟᱹᱨᱤᱱᱤ ᱠᱚᱞᱮᱡᱽ ᱨᱮ ᱡᱟᱦᱟᱸ ᱜᱮᱴ ᱵᱮᱱᱟᱣ ᱟᱠᱟᱱᱟ, ᱜᱮᱴ ᱵᱮᱱᱟᱣ ᱨᱮ ᱩᱱ ᱡᱚᱠᱷᱚᱱ ᱵᱤᱮᱰ ᱤᱧ ᱠᱚᱨᱟᱣᱮᱫ ᱛᱟᱦᱮᱸᱫ, ᱵᱤᱮᱰ ᱠᱚᱨᱟᱣ ᱡᱚᱠᱷᱚᱱ ᱤᱱᱟᱹ ᱥᱚᱢᱚᱭ ᱫᱩᱣᱟᱹᱨ ᱛᱟᱦᱮᱸ ᱠᱟᱱᱟ ᱢᱤᱫᱴᱟᱝ ᱛᱮᱜᱮ, ᱵᱤᱮᱰ ᱨᱮᱱ ᱠᱚᱲᱟ ᱠᱩᱲᱤ ᱠᱚᱦᱚᱸ ᱠᱚ ᱚᱰᱚᱠ ᱵᱚᱞᱚᱜ ᱠᱟᱱ ᱛᱟᱦᱮᱸᱫ ᱟᱨ ᱩᱱᱠᱩ ᱱᱤᱥᱛᱟᱹᱨᱤᱱᱤ ᱠᱚᱞᱮᱡᱽ ᱦᱳᱥᱴᱮᱞ ᱨᱮᱱ ᱦᱚᱸ᱾ ᱚᱱᱟ ᱤᱧ ᱡᱳᱨ ᱜᱚᱞᱟ ᱛᱮᱧ ᱯᱨᱚᱛᱤᱵᱟᱫ ᱞᱮᱫᱟ ᱡᱮ ᱵᱟᱝ, ᱱᱚᱣᱟ ᱫᱚ ᱵᱟᱝ ᱜᱟᱱᱚᱜᱼᱟ, ᱠᱟᱨᱚᱱ ᱩᱱᱠᱩ ᱞᱟᱹᱜᱤᱫ ᱫᱚ ᱟᱞᱟᱫᱟ ᱢᱤᱫᱴᱟᱝ ᱥᱮᱯᱟᱨᱮᱴ ᱜᱮᱴ ᱠᱚᱨᱟᱣ ᱜᱟᱱᱚᱜᱼᱟ᱾ ᱱᱚᱜᱼᱚ ᱱᱚᱝᱠᱟ ᱵᱷᱟᱵᱽ ᱠᱟᱛᱮ ᱜᱮ ᱡᱟᱦᱟᱸ ᱟᱵᱚᱱᱟᱜ ᱟᱹᱭᱫᱟᱹᱨ ᱨᱮᱱᱟᱜ ᱠᱟᱛᱷᱟ ᱠᱚ ᱚᱲᱮ ᱚᱲᱯᱟᱛ ᱵᱩᱡᱽ ᱛᱟᱵᱚᱱ ᱯᱮ᱾ ᱟᱨ ᱢᱩᱪᱟᱹᱫ ᱨᱮ ᱱᱤᱭᱟᱹᱜᱤᱧ ᱢᱮᱱᱟ, ᱥᱟᱶᱛᱟ ᱱᱤᱭᱮᱛᱮ, ᱟᱵᱚᱱᱟᱜ ᱢᱟᱹᱡᱷᱤ ᱟᱹᱨᱤ ᱥᱤᱥᱴᱮᱢ ᱱᱤᱭᱮᱛᱮ ᱦᱟᱭ ᱦᱩᱛᱟᱹᱥᱚᱜ ᱨᱮᱱᱟᱜ ᱫᱚ ᱪᱮᱫ ᱦᱚᱸ ᱵᱟᱹᱱᱩᱜᱼᱟ᱾ ᱟᱵᱚᱱᱟᱜ ᱵᱩᱡᱽ ᱵᱟᱹᱱᱩᱜ ᱦᱚᱛᱮᱡ ᱛᱮᱜᱮ, ᱥᱟᱶᱛᱟ ᱱᱤᱭᱮᱛᱮ ᱟᱵᱚᱱᱟᱜ ᱪᱮᱸᱜᱷᱟᱣ ᱵᱟᱹᱱᱩᱜ ᱦᱚᱛᱮᱡ ᱛᱮᱜᱮ ᱟᱵᱚ ᱠᱤᱱᱛᱩ ᱱᱚᱝᱠᱟ ᱵᱚᱱ ᱢᱚᱱᱛᱚᱵᱵᱚ ᱵᱟᱲᱟᱭᱮᱫᱟ᱾ ᱟᱨ ᱵᱟᱝᱠᱷᱟᱱ ᱚᱱᱟ ᱥᱟᱶᱛᱟ ᱱᱩᱱᱟᱹᱜ ᱜᱮ ᱟᱵᱚᱱᱟᱜ ᱱᱤᱨᱚᱲᱟ᱾ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ ᱡᱮ ᱛᱷᱟᱹᱨᱤᱢ ᱵᱚᱫᱚᱞ, ᱵᱟᱹᱴᱤᱢ ᱵᱚᱫᱚᱞ, ᱵᱚᱫᱚᱞ ᱨᱮᱦᱚᱸᱢ ᱥᱚᱱᱟ ᱪᱟᱛᱚᱢ, ᱞᱤᱞᱤ ᱵᱤᱪᱷᱤ ᱫᱷᱚᱨᱚᱢ ᱫᱚᱨᱮ ᱛᱤᱥ ᱜᱮ ᱟᱞᱚᱢ ᱵᱚᱫᱚᱞ᱾ ᱟᱨ ᱢᱩᱪᱟᱹᱫ ᱤᱧ ᱢᱮᱛᱟ ᱯᱮᱭᱟ ᱡᱮ ᱦᱚᱲᱟᱜ ᱠᱟᱹᱭ ᱥᱮᱱ ᱵᱟᱹᱲᱛᱤ ᱵᱟᱝ ᱱᱚᱡᱚᱨ ᱠᱟᱛᱮ, ᱚᱱᱮ ᱠᱟᱛᱷᱟ ᱨᱮ ᱵᱟᱝ ᱠᱚ ᱢᱮᱱᱟ, ᱦᱚᱲᱟᱜ ᱠᱟᱹᱭ ᱫᱚ ᱪᱮᱫ ᱮᱢ ᱧᱮᱞᱟ, ᱟᱢᱟᱜ ᱢᱟᱲᱟᱝ ᱧᱮᱞ ᱢᱮ ᱫᱮᱞᱟ᱾ ᱚᱠᱚᱭ ᱪᱮᱫ ᱮ ᱪᱤᱠᱟᱹᱭᱮᱫᱟ, ᱪᱮᱫ ᱵᱟᱭ ᱪᱤᱠᱟᱹᱭᱮᱫᱟ, ᱚᱱᱟ ᱱᱤᱭᱮ ᱛᱮᱫᱚ ᱵᱟᱹᱲᱛᱤ ᱫᱚ ᱟᱞᱚᱵᱚᱱ ᱠᱷᱚᱸᱫᱽᱨᱚᱸᱫᱽ ᱢᱟ᱾ ᱥᱩᱫᱷᱩ ᱱᱤᱡᱮ ᱱᱤᱭᱮ ᱛᱮᱵᱚᱱ ᱪᱤᱱᱛᱟᱹᱜ ᱢᱟ, ᱱᱤᱡᱮ ᱥᱟᱶᱛᱟ ᱱᱤᱭᱮ ᱛᱮᱵᱚᱱ ᱪᱤᱱᱛᱟᱹᱜ ᱢᱟ, ᱮᱸᱰᱮᱠᱷᱟᱱ ᱜᱮ ᱦᱚᱭᱛᱳ ᱛᱟᱲᱟᱢ ᱰᱟᱦᱟᱨ ᱟᱵᱚᱱᱟᱜ ᱥᱟᱯᱷᱟᱜᱼᱟ ᱢᱮᱱᱛᱮᱧ ᱢᱚᱱᱮᱭᱟ᱾ ᱢᱟ ᱮᱱᱠᱷᱟᱱ ᱥᱟᱱᱟᱢ ᱠᱚ ᱫᱚᱦᱲᱟ ᱛᱮ ᱫᱩᱞᱟᱹᱲ ᱵᱟᱲᱟᱭ ᱦᱚᱪᱚ ᱠᱟᱛᱮ ᱟᱨ ᱢᱟᱱᱚᱛᱟᱱ ᱠᱚ ᱥᱟᱨᱦᱟᱣ ᱪᱟᱞ ᱠᱟᱛᱮ ᱤᱧᱟᱹᱜ ᱠᱟᱛᱷᱟᱧ ᱛᱷᱩᱠᱩᱢ ᱠᱮᱫᱟ᱾ ᱡᱚᱦᱟᱨ ᱜᱮ᱾